ᱱᱩᱭ ᱢᱤᱫᱴᱮᱡ ᱜᱤᱫᱽᱨᱟᱹ ᱧᱮᱞᱮ ᱯᱮ, ᱱᱩᱭ ᱫᱚ ᱥᱮᱛᱟᱜ ᱨᱮ ᱱᱚᱰᱮ ᱦᱮᱡ ᱟᱠᱟᱱᱟ ᱪᱚᱢᱵᱚᱠ ᱠᱚ ᱟᱹᱜᱩ ᱠᱟᱛᱮ᱾ ᱵᱟᱹᱵᱩ, ᱱᱚᱣᱟ ᱫᱚᱢ ᱪᱤᱠᱟᱹᱭᱟ? ᱦᱟᱭ, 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 ᱵᱚᱥ ᱡᱟ᱾ ᱵᱟᱹᱵᱩ᱾ ᱵᱚᱲᱮᱞᱟ ᱯᱚᱨᱮ ᱡᱟᱦᱟᱸ ᱱᱟ᱾ ᱚᱱᱟ ᱫᱚ ᱜᱚ ᱟᱹᱰᱤ ᱠᱷᱟᱨᱟᱯ ᱠᱟᱛᱷᱟ ᱠᱟᱱᱟ᱾ ᱦᱚᱲ ᱠᱚ ᱵᱟᱝ, ᱚᱱᱟ ᱠᱚᱫᱚ᱾ ᱱᱚᱰᱮ ᱧᱮᱞ ᱯᱮ, ᱱᱚᱜᱼᱚ ᱱᱚᱝᱠᱟ ᱦᱩᱭᱩᱜᱼᱟ᱾ ᱩᱢ ᱢᱟᱲᱟᱝ ᱨᱮ ᱱᱚᱝᱠᱟ ᱵᱟᱹᱞᱩ ᱠᱚ ᱨᱟᱠᱟᱵ ᱦᱩᱭᱩᱜᱼᱟ ᱱᱚᱰᱮ ᱫᱚ᱾ ᱵᱚᱸᱜᱟ ᱵᱩᱨᱩ ᱞᱟᱹᱜᱤᱫ᱾ ᱵᱚᱸᱜᱟ ᱵᱩᱨᱩ ᱞᱟᱹᱜᱤᱫ᱾ ᱟᱨ ᱱᱚᱰᱮ ᱜᱮ ᱱᱟᱜ ᱥᱟᱨᱡᱚᱢ ᱫᱟᱨᱮ ᱦᱚᱸ ᱱᱟᱜ ᱱᱚᱰᱮ ᱜᱮ ᱵᱤᱫᱩᱜᱼᱟ᱾ ᱧᱮᱞᱮᱫᱼᱟ᱾ ᱵᱟᱝ ᱯᱮ ᱧᱮᱞ ᱟᱠᱟᱫ ᱠᱷᱟᱱ ᱱᱚᱣᱟ ᱱᱟᱹᱭ ᱜᱷᱟᱴ ᱨᱮ ᱱᱚᱣᱟ ᱧᱮᱞ ᱯᱮ, ᱚᱠᱟ ᱞᱮᱠᱟ ᱱᱚᱝᱠᱟ ᱵᱚᱸᱜᱟ ᱵᱩᱨᱩ ᱦᱩᱭᱩᱜᱼᱟ᱾ ᱦᱮᱸ, ᱱᱚᱛᱮ ᱦᱤᱡᱩᱜ ᱯᱮ᱾ ᱚᱠᱟ ᱨᱮᱯᱮ ᱛᱟᱦᱮᱱᱟ? ᱟᱨ ᱡᱚᱵᱮ ᱞᱟᱹᱜᱤᱫ ᱱᱟᱛᱮ ᱠᱚ ᱨᱮᱰᱤ ᱠᱟᱱᱟ᱾ ᱦᱟᱹᱱᱤ ᱛᱟᱞᱮ ᱫᱚᱭ ᱩᱢ ᱟᱠᱟᱱᱟ, ᱟᱫᱚ ᱛᱮᱦᱮᱧ ᱫᱚᱭ ᱩᱢᱩᱜᱼᱟ ᱪᱮ ᱵᱟᱝᱟ, ᱚᱱᱟ ᱞᱟᱡ ᱴᱷᱮᱞᱟᱣ ᱠᱟᱛᱮ ᱩᱢᱩᱜ ᱜᱮᱭᱟ ᱠᱚ, ᱱᱚᱛᱮ ᱫᱚ ᱵᱟᱝ ᱛᱤᱸᱜᱩ ᱠᱟᱱᱟ, ᱟᱹᱰᱤ ᱞᱟᱸᱫᱟᱭᱮᱫᱼᱟᱭ᱾ ᱩᱢᱩᱜ ᱜᱮᱭᱟ ᱠᱚ ᱞᱟᱹᱭ ᱩᱱᱠᱩ ᱯᱞᱟᱴ ᱱᱚᱣᱟ ᱠᱚ ᱚᱪᱚᱜ ᱯᱮ ᱦᱩᱭ ᱥᱮ, ᱠᱟᱱᱟ ᱱᱚᱣᱟ ᱠᱚ᱾ ᱟᱯᱮ ᱵᱮᱱᱟᱣ ᱞᱟᱹᱜᱤᱫ᱾ ᱱᱚᱰᱮ ᱫᱚ ᱵᱚᱸᱜᱟ ᱵᱩᱨᱩ ᱞᱟᱹᱜᱤᱫ ᱱᱟᱜ ᱮ ᱵᱮᱱᱟᱣᱮᱫᱼᱟ᱾ ᱧᱮᱞᱮᱫ ᱜᱮᱭᱟᱵᱚᱱ᱾ ᱜᱤᱫᱽᱨᱟᱹ ᱦᱮᱡ ᱮᱱᱟ, ᱪᱤᱢᱵᱚᱠ ᱟᱹᱜᱩ ᱠᱟᱛᱮ ᱱᱤᱛᱚᱜ ᱫᱚ ᱢᱮᱛᱟ ᱯᱩᱭᱥᱟᱹ ᱪᱮᱫ ᱞᱮᱠᱟ ᱚᱣᱟᱨ ᱮ ᱧᱮᱞᱮ ᱯᱮ᱾ ᱱᱚᱜᱼᱚᱭ ᱵᱤᱫᱮᱜᱼᱟᱭ, ᱧᱮᱞ ᱯᱮ, ᱱᱚᱰᱮ ᱥᱟᱨᱡᱚᱢ ᱰᱟᱹᱨ ᱠᱟᱱᱟ ᱱᱟᱦᱟᱜ ᱱᱚᱣᱟ ᱫᱚ᱾ ᱱᱚᱣᱟ ᱫᱚᱠᱚ ᱵᱤᱫ ᱜᱮᱭᱟ ᱟᱨ ᱱᱚᱣᱟ ᱵᱤᱫ ᱯᱚᱨᱮ ᱜᱮ ᱵᱚᱸᱜᱟ ᱵᱩᱨᱩ ᱫᱚ ᱦᱩᱭᱩᱜᱼᱟ᱾ ᱧᱮᱞᱮᱫ ᱜᱮᱭᱟᱵᱚᱱ᱾ ᱱᱩᱭ ᱢᱤᱫᱴᱮᱡ ᱜᱤᱫᱽᱨᱟᱹ ᱧᱮᱞᱮ ᱯᱮ, ᱱᱩᱭ ᱫᱚ ᱥᱮᱛᱟᱜ ᱨᱮ ᱱᱚᱰᱮ ᱦᱮᱡ ᱟᱠᱟᱱᱟ ᱪᱚᱢᱵᱚᱠ ᱠᱚ ᱟᱹᱜᱩ ᱠᱟᱛᱮ᱾ ᱵᱟᱹᱵᱩ, ᱱᱚᱣᱟ ᱫᱚᱢ ᱪᱤᱠᱟᱹᱭᱟ? ᱦᱟᱭ, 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 ᱵᱚᱥ ᱡᱟ᱾ ᱵᱟᱹᱵᱩ᱾ ᱵᱚᱲᱮᱞᱟ ᱯᱚᱨᱮ ᱡᱟᱦᱟᱸ ᱱᱟ᱾ ᱵᱟᱹᱵᱩ ᱠᱚᱲᱟ, ᱱᱚᱣᱟ ᱫᱚ ᱱᱟᱦᱟᱜ ᱪᱮᱫ ᱮᱢ ᱪᱤᱠᱟᱹᱭᱟ, ᱞᱟᱹᱭ ᱧᱚᱜ ᱢᱮ ᱵᱟᱹᱵᱩ ᱠᱚᱲᱟ᱾ ᱥᱚᱠᱛᱚ ᱥᱚᱠᱛᱚ ᱢᱮᱱ ᱢᱮ᱾ ᱯᱩᱭᱥᱟᱹᱧ ᱪᱩᱢᱵᱚᱠᱟ᱾ ᱯᱩᱭᱥᱟᱹᱭ ᱪᱚᱢᱵᱚᱠ ᱞᱟᱹᱜᱤᱫ, ᱚᱱᱟ ᱞᱟᱹᱜᱤᱫ ᱨᱮᱰᱤ ᱠᱟᱛᱮᱢ ᱟᱹᱜᱩ ᱟᱠᱟᱫᱼᱟ᱾ ᱵᱟᱹᱵᱩ ᱠᱚᱲᱟ, ᱚᱱᱟ ᱫᱚ ᱪᱮᱫ ᱮᱢ ᱪᱤᱢᱵᱚᱠ ᱜᱮᱭᱟ ᱯᱩᱭᱥᱟᱹ? ᱱᱚᱜᱼᱚᱭ ᱧᱮᱞ ᱯᱮ, ᱨᱮᱰᱤ ᱠᱟᱜᱼᱟᱭ᱾ ᱥᱟᱱᱛᱟᱲ ᱛᱮ ᱪᱮᱫ ᱛᱚ ᱨᱚᱲ ᱱᱤᱭᱟᱹ? ᱱᱚᱣᱟ ᱫᱚ ᱱᱟᱦᱟᱜ ᱜᱤᱰᱤᱭᱟ ᱱᱟᱦᱟᱜ᱾ ᱪᱮᱫ ᱧᱩᱛᱩᱢ ᱛᱟᱢ? ᱢᱟᱨᱥᱟᱞ᱾ ᱦᱮᱸ? ᱢᱟᱨᱥᱟᱞ᱾ ᱢᱟᱨᱥᱟᱞ? ᱢᱟᱨᱥᱟᱞ᱾ ᱢᱟᱥᱟᱭ? ᱦᱮᱸ᱾ ᱢᱟᱥᱟᱭ ᱧᱩᱛᱩᱢ ᱛᱟᱭ᱾ ᱯᱟᱹᱨᱤᱥ ᱫᱚ? ᱴᱩᱰᱩ᱾ ᱟᱞᱚᱢ ᱞᱟᱡᱟᱜᱼᱟ᱾ ᱞᱟᱡᱟᱜ ᱠᱟᱱᱟᱭ ᱱᱟᱦᱟᱜ, ᱱᱟᱣᱟ ᱜᱮ ᱱᱟᱦᱟᱜ ᱧᱮᱞᱮᱫ ᱫᱚ᱾ ᱪᱩᱢᱵᱚᱠ ᱛᱟᱢ ᱠᱟᱹᱡ ᱫᱮᱠᱷᱟᱣ ᱧᱚᱜ ᱢᱮ, ᱚᱠᱟ ᱞᱮᱠᱟ ᱞᱟᱴᱷᱟ ᱚᱱᱟ ᱠᱚ ᱞᱟᱹᱭ ᱧᱚᱜ ᱢᱮ᱾ ᱚᱱᱮ ᱧᱮᱞᱮᱫᱼᱟ ᱯᱮ, ᱱᱚᱛᱮ ᱫᱚ ᱯᱩᱭᱥᱟᱹᱭ ᱪᱚᱢᱵᱚᱠᱟᱭ ᱱᱟᱦᱟᱜ᱾ ᱛᱤᱱᱟᱹᱜ ᱜᱟᱱ ᱱᱚᱰᱮ ᱠᱷᱚᱱ ᱧᱟᱢ ᱟᱠᱟᱫᱼᱟ ᱚᱱᱟ ᱠᱚ ᱠᱟᱹᱡ ᱞᱟᱹᱭ ᱧᱚᱜ ᱢᱮ᱾ ᱥᱚᱠᱛᱚ ᱥᱚᱠᱛᱚ ᱢᱮᱱ ᱢᱮ᱾ ᱥᱚᱠᱛᱚ ᱥᱚᱠᱛᱚ 50 ᱴᱟᱠᱟ ᱛᱚ᱾ 50 ᱴᱟᱠᱟ? ᱢᱟᱛᱨᱚ ᱤᱱᱟᱹᱜ ᱠᱚᱢ? ᱛᱤᱱᱟᱹᱜ ᱫᱤᱱ ᱠᱷᱚᱱ ᱱᱚᱰᱮ ᱫᱚᱢ ᱪᱚᱢᱵᱚᱠᱮᱜᱼᱟ? ᱠᱟᱹᱴᱤᱡ ᱛᱮ᱾ ᱞᱟᱡᱟᱜ ᱠᱟᱱᱟᱭ, ᱚᱱᱟᱛᱮ ᱵᱟᱭ ᱢᱮᱱ ᱫᱟᱲᱮᱭᱟᱜ ᱠᱟᱱᱟ ᱜᱤᱫᱽᱨᱟᱹ᱾ ᱪᱩᱢᱵᱚᱠ ᱛᱟᱭ ᱱᱚᱜᱼᱚᱭ᱾ ᱱᱚᱣᱟ ᱱᱚᱰᱮ ᱫᱚ ᱵᱚᱸᱜᱟ ᱠᱮᱜᱼᱟᱭ ᱱᱟᱦᱟᱜ᱾ ᱚᱠᱟ ᱞᱮᱠᱟᱭ ᱧᱮᱞ ᱯᱮ᱾ ᱱᱤᱛᱚᱜ ᱫᱚ ᱚᱱᱮ ᱧᱩᱨᱮᱜᱼᱟᱭ, ᱴᱷᱮᱞᱟᱭ ᱧᱩᱨᱮᱜᱼᱟᱭ᱾ ᱪᱚᱞᱚ, ᱱᱤᱛᱚᱜ ᱫᱚ ᱩᱢᱩᱜ ᱯᱮ, ᱫᱷᱟᱭ ᱫᱷᱟᱭ᱾ ᱱᱤᱛᱚᱜ ᱫᱚ ᱚᱱᱟ ᱵᱚᱸᱜᱟ ᱦᱩᱭᱮᱱ ᱠᱷᱟᱱ, ᱵᱚᱸᱜᱟ ᱵᱩᱨᱩ ᱦᱩᱭᱮᱱ ᱠᱷᱟᱱ ᱱᱤᱛᱚᱜ ᱫᱚ ᱡᱚᱵᱮ ᱞᱮ᱾ ᱱᱩᱠᱤᱱ ᱱᱚᱰᱮᱱᱟᱜ ᱪᱟᱛᱚᱢ ᱨᱮᱱᱟᱜ ᱵᱟᱦᱟ ᱠᱚ ᱠᱤᱱ ᱚᱪᱚᱜ ᱠᱮᱜᱼᱟ ᱱᱟᱦᱟᱜ, ᱚᱪᱚᱜᱮᱜᱼᱟ ᱠᱤᱱ᱾ ᱟᱨ ᱦᱟᱱᱮ ᱥᱟᱵ ᱟᱠᱟᱫ ᱚᱱᱟ ᱫᱚ, ᱚᱱᱟ ᱠᱚᱫᱚ ᱵᱷᱟᱥᱟᱝ ᱞᱟᱹᱜᱤᱫ ᱱᱟᱦᱟᱜ᱾ ᱧᱮᱞᱮᱫ ᱜᱮᱭᱟ ᱵᱚᱱ᱾ ᱵᱟᱦᱟ ᱠᱚ᱾ ᱦᱩᱭᱩᱜ ᱜᱮᱭᱟ᱾ ᱦᱮᱸ᱾ ᱱᱩᱭ ᱚᱱᱟ ᱵᱟᱦᱟᱭ ᱵᱷᱟᱥᱟᱝ ᱞᱟᱹᱜᱤᱫ ᱱᱟᱦᱟᱜ᱾ ᱩᱱᱤ ᱟᱫᱚᱭ ᱟᱬᱜᱚᱱ ᱠᱟᱱᱟᱭ, ᱩᱱᱤ ᱫᱚ ᱡᱚᱵᱮᱜ ᱠᱟᱱᱟᱭ᱾ ᱯᱟᱛᱷᱚᱨ ᱟᱹᱰᱤ ᱜᱟᱱ ᱦᱮᱱᱟᱜᱼᱟ, ᱯᱟᱛᱷᱚᱨ᱾ ᱱᱚᱰᱮ ᱨᱮᱭᱟᱲ ᱠᱟᱱᱟ ᱪᱮ ᱵᱟᱝ? ᱪᱮ? ᱚᱱᱟ ᱱᱟᱦᱟᱜ ᱰᱟᱠ ᱱᱟᱦᱟᱜ ᱦᱚᱨᱤ ᱵᱚᱱ ᱤᱭᱟᱹ, ᱢᱟᱨᱟᱝ ᱵᱩᱨᱩ ᱦᱤᱨᱞᱟᱹ᱾ ᱚᱱᱟ ᱰᱟᱠ ᱠᱟᱛᱮ ᱱᱟᱦᱟᱜ ᱩᱱᱩᱢᱚᱜ ᱢᱮ ᱯᱮ ᱫᱷᱟᱣ, ᱦᱮᱸ ᱪᱮ? ᱟᱨ ᱠᱟᱹᱴᱤᱡ ᱵᱚᱞᱚᱱ ᱢᱮ, ᱵᱟᱹᱭ ᱵᱟᱹᱭ ᱛᱮ᱾ ᱟᱨ ᱠᱟᱹᱴᱤᱡ ᱵᱷᱤᱛᱤᱨ ᱫᱷᱟᱨᱟ ᱵᱚᱞᱚᱱ ᱢᱮ᱾ ᱦᱳᱭ, ᱪᱷᱟᱛᱤᱭᱟ ᱯᱟᱹᱱᱤ ᱜᱮ ᱡᱟᱦᱟᱸ᱾ ᱦᱟᱹᱨ᱾ ᱦᱮᱸ, ᱦᱮᱸ, ᱦᱮᱸ᱾ ᱚᱱᱟ ᱨᱟᱲᱟᱭ ᱢᱮ ᱛᱟᱢ᱾ ᱚᱱᱛᱮ ᱨᱮ, ᱨᱟᱲᱟᱭ ᱢᱮ, ᱚᱱᱟ ᱜᱷᱮᱸᱴ ᱠᱷᱚᱱ ᱩᱱᱟᱹᱜ ᱚᱱᱛᱮ ᱨᱮ ᱩᱱᱟᱹᱜ ᱡᱷᱟᱹᱞ᱾ ᱦᱮᱸ᱾ ᱦᱟᱱᱟ, ᱦᱟᱱᱟ ᱡᱷᱚᱞᱟ ᱛᱟᱢ ᱚᱰᱚᱠ ᱢᱮ᱾ ᱦᱟᱯᱮ, ᱰᱩᱨᱤ ᱠᱚᱠᱚ ᱠᱮᱴᱮᱡ ᱡᱩᱛ ᱞᱮᱜᱮ᱾ ᱵᱟᱠᱷᱟᱱ ᱵᱩᱡᱩᱨ ᱮᱢᱟᱱᱚᱜᱼᱟ᱾ ᱱᱤᱛᱚᱜ ᱫᱚ ᱚᱱᱟ ᱚᱪᱚᱜᱮᱜᱼᱟᱭ ᱱᱟᱜ ᱡᱟᱝ ᱵᱟᱦᱟ᱾ ᱟᱫᱚ ᱚᱱᱟ ᱱᱟᱜ ᱚᱪᱚᱜ ᱠᱟᱛᱮ ᱰᱩᱵᱩᱡᱚᱜᱼᱟ, ᱯᱮ ᱫᱷᱟᱣ ᱢᱮᱱᱟ᱾ ᱯᱮ ᱫᱷᱟᱣ ᱩᱱᱩᱢᱚᱜ ᱢᱮ, ᱯᱮ ᱫᱷᱟᱣ ᱞᱟᱥᱴᱚᱜ ᱛᱟᱢ, ᱩᱱ ᱡᱚᱦᱚᱜ ᱚᱱᱟ ᱪᱤᱨᱟᱹ ᱜᱮᱫ ᱠᱟᱛᱮ ᱦᱟᱱᱛᱮ ᱡᱚᱵᱮ ᱜᱤᱰᱤ ᱠᱟᱜ ᱢᱮ ᱡᱚᱛᱚ, ᱡᱟᱦᱟᱸ ᱛᱟᱢ ᱢᱮᱱᱟᱜᱼᱟ ᱡᱚᱛᱚ᱾ ᱵᱟᱠᱷᱟᱱ ᱦᱟᱱᱟ ᱯᱟᱞᱟᱴ ᱰᱩᱝᱨᱤ ᱠᱚᱢ ᱡᱚᱵᱮ ᱠᱟᱜᱼᱟ᱾ ᱮᱠᱮᱱ ᱦᱚᱲ ᱠᱚ ᱨᱟᱠᱟᱵᱼᱟ᱾ ᱫᱩ ᱟᱢ ᱦᱚᱸ ᱵᱚᱞᱚᱱ ᱢᱮ᱾ ᱢᱟ, ᱢᱮᱱ ᱢᱮ, ᱪᱮᱫ ᱵᱟᱠᱚ ᱢᱮᱱ ᱠᱟᱫᱟ? ᱢᱟᱨᱟᱝ ᱵᱩᱨᱩ᱾ ᱦᱟᱹᱱᱤ ᱰᱩᱵᱩᱡᱚᱜ ᱠᱟᱱᱟᱭ ᱱᱟᱜ, ᱰᱩᱵᱩᱡ ᱮᱱᱟᱭ᱾ ᱢᱟᱨᱟᱝ ᱵᱩᱨᱩ ᱦᱤᱨᱞᱟᱹ, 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 ᱢᱟᱨᱟᱝ ᱵᱩᱨᱩ ᱦᱤᱨᱞᱟᱹ, ᱦᱤᱨᱞᱟᱹ᱾ ᱢᱟᱨᱟᱝ ᱵᱩᱨᱩ ᱦᱤᱨᱞᱟᱹ, ᱦᱤᱨᱞᱟᱹ᱾